ᱠᱚ ᱡᱚᱦᱟᱨ᱾ ᱟᱨ ᱱᱤᱛᱚᱜ ᱦᱤᱡᱩᱜ ᱦᱩᱭᱱᱟ ᱜᱮᱴ ᱚᱯᱷ ᱤᱱᱰᱤᱭᱟ, ᱡᱟᱦᱟᱸ ᱯᱮ ᱧᱮᱞ ᱫᱟᱲᱮᱭᱟᱜ ᱠᱟᱱ᱾ ᱱᱤᱛᱚᱜ ᱤᱧ ᱩᱫᱩᱜ ᱟᱯᱮᱭᱟ᱾ ᱦᱮᱞᱳ ᱜᱟᱭᱥ, ᱡᱚᱛᱚ ᱠᱚ ᱡᱚᱦᱟᱨ᱾ ᱟᱨ ᱛᱮᱦᱮᱧ ᱵᱚᱱ ᱧᱮᱞᱮᱫ ᱠᱟᱱ, ᱛᱮᱦᱮᱧ ᱫᱚ ᱦᱤᱡᱩᱜ ᱦᱩᱭ ᱠᱟᱱᱟ ᱜᱮᱴ ᱚᱯᱷ ᱤᱱᱰᱤᱭᱟ, ᱡᱟᱦᱟᱸ ᱫᱚ ᱜᱮᱴ ᱚᱯᱷ ᱤᱱᱰᱤᱭᱟ ᱨᱤᱧ ᱦᱮᱡ ᱮᱱᱟ᱾ ᱟᱨ ᱤᱧ ᱟᱨ ᱢᱤᱫᱴᱟᱝ ᱤᱧ ᱥᱟᱶᱛᱮ ᱢᱮᱱᱟᱭᱟ ᱤᱧ ᱨᱮᱱ ᱫᱳᱥᱛ᱾ ᱛᱚ ᱜᱮᱴ ᱚᱯᱷ ᱤᱱᱰᱤᱭᱟᱧ ᱦᱮᱡ ᱮᱱᱟ᱾ ᱛᱮᱦᱮᱧ ᱫᱚ ᱜᱮᱴ ᱚᱯᱷ ᱤᱱᱰᱤᱭᱟᱧ ᱫᱮᱠᱷᱟᱣ ᱟᱵᱚᱱᱟ ᱪᱮᱫ ᱠᱚ ᱢᱮᱱᱟᱜ ᱟᱱᱟ ᱟᱨ ᱛᱤᱱᱟᱹᱜ ᱢᱚᱡᱽ ᱵᱩᱡᱷᱟᱹᱜ ᱠᱟᱱᱟ, ᱛᱮᱦᱮᱧ ᱞᱟᱹᱭ ᱟᱵᱚᱱᱟ᱾ ᱛᱚ ᱱᱚᱣᱟ ᱫᱚ ᱜᱮᱴ ᱚᱯᱷ ᱤᱱᱰᱤᱭᱟ ᱠᱟᱱ ᱜᱮᱭᱟ, ᱯᱮ ᱧᱮᱞ ᱫᱟᱲᱮᱭᱟᱜ ᱠᱟᱱ ᱦᱟᱱᱮ᱾ ᱟᱨ ᱱᱟᱣᱟ ᱥᱟᱶ ᱯᱮ ᱧᱮᱞ ᱫᱟᱲᱮᱭᱟᱜ ᱠᱟᱱ ᱛᱟᱡᱽ ᱢᱟᱦᱟᱞ, ᱛᱟᱡᱽ ᱦᱳᱴᱮᱞ᱾ ᱱᱚᱜᱼᱚᱭ᱾ ᱟᱹᱰᱤ ᱢᱚᱡᱽ ᱵᱩᱡᱷᱟᱹᱜ ᱠᱟᱱᱟ ᱟᱨ ᱟᱹᱰᱤ ᱜᱟᱱ ᱦᱚᱲ ᱢᱮᱱᱟᱜ ᱠᱚᱣᱟ, ᱧᱮᱞ ᱫᱟᱲᱮᱭᱟᱠᱚ ᱠᱟᱱ ᱜᱮᱭᱟ ᱯᱮ ᱤᱧ ᱛᱟᱭᱚᱢ ᱛᱮ᱾ ᱟᱨ ᱯᱩᱨᱟᱹ ᱥᱮᱞᱯᱷᱤ ᱮᱢᱟᱱ ᱛᱮᱭᱟᱜ ᱠᱚ ᱯᱷᱳᱴᱳᱜ ᱠᱟᱱᱟ, ᱟᱹᱰᱤ ᱢᱚᱡᱽ᱾ ᱚᱱᱟ ᱫᱚ ᱵᱞᱚᱜ ᱵᱷᱤᱰᱤᱭᱳᱧ ᱵᱮᱱᱟᱣᱮᱫᱼᱟ᱾ ᱟᱨ ᱯᱩᱨᱟᱹ ᱰᱷᱮᱨ ᱦᱚᱲ ᱦᱮᱱᱟᱜ ᱠᱚᱣᱟ ᱱᱚᱛᱮ, ᱟᱨ ᱵᱟᱹᱠᱤ ᱡᱚᱛᱚ ᱦᱟᱱᱛᱮ ᱡᱟᱦᱟᱡᱽ ᱨᱮᱠᱚ ᱥᱮᱱ ᱠᱟᱱᱟ᱾ ᱛᱚ ᱤᱧ ᱛᱮᱦᱮᱧ ᱛᱟᱡᱽ ᱦᱳᱴᱮᱞ ᱤᱧ ᱦᱮᱡ ᱮᱱᱟ, ᱢᱩᱢᱵᱟᱭ ᱜᱮᱴ ᱚᱯᱷ ᱤᱱᱰᱤᱭᱟ᱾ ᱛᱚ ᱥᱩᱨ ᱠᱟᱛᱮᱧ ᱩᱫᱩᱜ ᱟᱵᱚᱱᱟ᱾ ᱟᱨ ᱟᱹᱰᱤ ᱨᱟᱹᱥᱠᱟᱹ ᱵᱩᱡᱷᱟᱹᱜ ᱠᱟᱱᱟ, ᱡᱮᱢᱚᱱ 2023 ᱨᱤᱧ ᱦᱮᱡ ᱞᱮᱱᱟ ᱭᱟᱨ, 2023 ᱨᱤᱧ ᱦᱮᱡ ᱞᱮᱱᱟ᱾ ᱟᱨ ᱱᱤᱛᱚᱜ ᱛᱤᱱᱟᱹᱜ ᱠᱟᱱᱟ, 2024 ᱦᱮᱡ ᱮᱱᱟ, ᱯᱷᱤᱨᱤᱧ ᱦᱮᱡ ᱮᱱᱟ᱾ ᱛᱚ ᱟᱹᱰᱤ ᱢᱚᱡᱽ ᱵᱩᱡᱷᱟᱹᱜ ᱠᱟᱱᱟ᱾ ᱟᱨ ᱱᱩᱠᱩ, ᱱᱚᱣᱟ ᱫᱚ ᱠᱟᱱ ᱜᱮᱭᱟ ᱛᱟᱡᱽ ᱦᱳᱴᱮᱞ᱾ ᱟᱨ ᱱᱩᱠᱩ ᱛᱤᱱᱟᱹᱜ ᱵᱮᱥ ᱦᱮᱱᱟᱜ ᱠᱚᱣᱟ, ᱠᱟᱵᱩᱛᱟᱨ ᱯᱟᱣᱨᱟ, ᱡᱟᱦᱟᱸ ᱫᱚ ᱦᱚᱲ ᱛᱮᱵᱚᱱ ᱢᱮᱛᱟ ᱠᱚᱣᱟ᱾ ᱛᱚ ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱨ ᱱᱚᱜᱼᱚᱭ ᱛᱤᱱᱟᱹᱜ ᱩᱥᱩᱞ ᱵᱤᱞᱰᱤᱝ ᱢᱮᱱᱟᱜᱼᱟ, ᱧᱮᱞ ᱫᱟᱲᱮᱭᱟᱜ ᱠᱟᱱᱟ ᱵᱚᱱ, ᱯᱩᱨᱟᱹ ᱢᱚᱡᱽ, ᱛᱤᱱᱟᱹᱜ ᱢᱚᱡᱽ ᱢᱮᱱᱟᱜᱼᱟ ᱥᱮ, ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱟᱨ ᱱᱚᱰᱮ ᱫᱚ ᱱᱚᱣᱟ ᱪᱮᱫ ᱧᱮᱞ ᱮᱱᱟ, ᱱᱚᱣᱟ ᱛᱟᱡᱽ ᱦᱳᱴᱮᱞ ᱩᱫᱩᱜ ᱧᱮᱞᱚᱜ, ᱱᱚᱜᱼᱚᱭ ᱱᱚᱝᱠᱟ ᱢᱮᱱᱟᱜᱼᱟ, ᱛᱤᱱᱟᱹᱜ ᱤᱭᱟᱹ ᱢᱮᱱᱟᱜᱼᱟ᱾ ᱟᱨ ᱫᱚᱢᱮ ᱡᱳᱨ ᱱᱤᱛᱚᱜ ᱫᱚ ᱥᱤᱛᱩᱝ ᱠᱟᱱᱟ, 1 ᱵᱟᱡᱮ ᱠᱟᱱᱟ᱾ ᱟᱨ ᱤᱱᱟᱹᱜ ᱡᱳᱨ ᱥᱤᱛᱩᱝ ᱠᱟᱱᱟ ᱥᱮ, ᱫᱟᱜ ᱞᱤᱧ ᱧᱩ ᱞᱮᱫ ᱨᱮᱦᱚᱸ, ᱫᱟᱜ ᱧᱩ ᱠᱟᱛᱮ ᱦᱚᱸ ᱟᱭᱢᱟ ᱡᱳᱨ ᱥᱤᱛᱩᱝ ᱠᱟᱱᱟ᱾ ᱟᱨ ᱛᱚ ᱱᱚᱜᱼᱚ ᱱᱚᱝᱠᱟ ᱵᱷᱤᱭᱩ ᱢᱮᱱᱟᱜᱼᱟ ᱱᱟᱝ ᱛᱟᱡᱽ ᱦᱳᱴᱮᱞ ᱨᱮᱱᱟᱜ᱾ ᱟᱨ ᱱᱚᱜᱼᱚ ᱱᱚᱛᱮ ᱨᱮᱯᱮ ᱧᱮᱞ ᱠᱟᱱ ᱜᱮᱭᱟ ᱛᱤᱱᱟᱹᱜ ᱵᱮᱥ ᱮ ᱮᱥᱢᱟᱞᱮᱜᱼᱟ᱾ ᱟᱨ ᱱᱩᱠᱩ ᱱᱚᱛᱮ ᱯᱟᱣᱨᱟ᱾ ᱯᱟᱣᱨᱟ, ᱱᱩᱠᱩ ᱯᱟᱣᱨᱟ ᱠᱚᱫᱚ ᱵᱚᱱ ᱧᱮᱞ ᱠᱟᱜ ᱠᱚᱜᱮᱭᱟ, ᱞᱮᱠᱤᱱ ᱱᱚᱰᱮ ᱧᱮᱞ ᱠᱚᱯᱮ, ᱤᱱᱟᱹᱜ ᱰᱷᱮᱨ ᱢᱮᱱᱟᱜ ᱠᱚᱣᱟ᱾ ᱫᱟᱨᱮ ᱨᱮᱠᱚ ᱞᱟᱹᱭ ᱠᱚᱣᱟ ᱵᱟᱠᱚ ᱫᱩᱲᱩᱵᱼᱟ, ᱱᱩᱠᱩ ᱱᱚᱰᱮ ᱯᱩᱨᱟᱹ ᱫᱟᱨᱮ ᱨᱮᱠᱚ ᱫᱩᱲᱩᱵ ᱠᱟᱱᱟ ᱩᱱᱠᱩ ᱯᱟᱣᱨᱟ᱾ ᱴᱷᱤᱠ ᱜᱮᱭᱟ ᱜᱟᱭᱤᱡᱽ, ᱟᱹᱰᱤ ᱢᱚᱡᱽ ᱤᱧ ᱟᱴᱠᱟᱨ ᱠᱮᱜᱼᱟ ᱱᱚᱰᱮ ᱦᱮᱡ ᱠᱟᱛᱮ᱾ ᱱᱤᱛᱚᱜ ᱫᱚ ᱰᱮᱢ ᱤᱧ ᱩᱫᱩᱜ ᱠᱟᱱᱟ, ᱫᱮᱞᱟ ᱡᱟᱦᱟᱡᱽ ᱨᱮᱠᱚ ᱫᱮᱡᱚᱜ ᱠᱟᱱᱟ᱾ ᱱᱚᱣᱟ ᱫᱟᱜ ᱱᱚᱜᱼᱚᱭ ᱪᱮᱫ ᱞᱮᱠᱟ ᱢᱮᱱᱟᱜᱼᱟ, ᱥᱚᱢᱩᱱᱫᱚᱨ ᱨᱮᱱᱟᱜ ᱫᱟᱜ ᱩᱫᱩᱜ ᱟᱵᱚᱱ ᱠᱟᱱᱟᱭ᱾ ᱱᱚᱜᱼᱚ ᱱᱚᱰᱮ ᱜᱮᱴ ᱚᱯᱷ ᱤᱱᱰᱤᱭᱟ᱾ ᱱᱚᱣᱟ ᱥᱟᱶ ᱫᱚ ᱱᱟᱹᱣ ᱨᱮᱫᱚ ᱦᱚᱲ ᱫᱚ ᱵᱟᱹᱱᱩᱜ ᱠᱚᱣᱟ, ᱞᱮᱸᱜᱟ ᱛᱤ ᱥᱮ ᱯᱟᱦᱴᱟ ᱨᱮ ᱢᱮᱱᱟᱜ ᱠᱚᱣᱟ ᱡᱟᱹᱥᱛᱤ ᱦᱚᱲ᱾ ᱟᱨ ᱱᱚᱣᱟ ᱥᱟᱶ ᱫᱚ ᱮᱠᱮᱱ ᱱᱟᱹᱣ ᱠᱷᱟᱹᱞᱤ ᱜᱮ ᱢᱮᱱᱟᱜᱼᱟ ᱱᱟᱝ᱾ ᱟᱨ ᱱᱚᱣᱟ ᱥᱚᱢᱩᱱᱫᱚᱨ ᱧᱮᱞ ᱠᱟᱛᱮ ᱟᱹᱰᱤ ᱨᱟᱹᱥᱠᱟᱹᱧ ᱟᱴᱠᱟᱨ ᱠᱮᱜᱼᱟ᱾ ᱱᱤᱭᱟᱹ ᱫᱚᱢ ᱧᱮᱞᱮᱜᱼᱟ ᱤᱧᱟᱹᱜ ᱱᱚᱡᱚᱨ ᱢᱮᱫ ᱛᱮ, ᱛᱚ ᱟᱯᱮᱭᱟᱜ ᱱᱚᱡᱚᱨ ᱢᱮᱫ ᱛᱮᱦᱚᱸ ᱧᱮᱞ ᱯᱮ, ᱟᱹᱰᱤ ᱵᱚᱰᱮ ᱜᱮᱭᱟ᱾ ᱟᱨ ᱞᱟᱦᱟ ᱫᱚᱢᱤᱧ ᱦᱮᱡ ᱞᱮᱱᱟ, ᱩᱱ ᱨᱮᱫᱚ ᱟᱹᱰᱤ ᱢᱚᱡᱽ ᱤᱧ ᱧᱮᱞ ᱞᱮᱜᱼᱟ, ᱯᱩᱨᱟᱹ ᱫᱟᱜ ᱫᱚ ᱵᱚᱰᱮ ᱫᱚ ᱵᱟᱝ ᱛᱟᱦᱮᱸ ᱞᱮᱱᱟ, ᱯᱩᱨᱟᱹ ᱥᱟᱯᱷᱟ ᱛᱟᱦᱮᱸ ᱞᱮᱱᱟ᱾ ᱛᱚ ᱱᱚᱜᱼᱚ ᱱᱚᱝᱠᱟ ᱢᱮᱱᱟᱜᱼᱟ ᱱᱚᱝ ᱛᱟᱡᱽ ᱦᱳᱴᱮᱞ, ᱢᱟᱱᱮ ᱢᱩᱪᱟᱹᱫ ᱛᱟᱠ᱾ यहाँ से हम लोग निकल रहे हैं गेट ऑफ इंडिया से। ᱟᱹᱰᱤ ᱞᱤᱧ ᱜᱷᱩᱢᱟᱹᱣ ᱮᱱᱟ, ᱟᱹᱰᱤ ᱞᱤᱧ ᱯᱷᱳᱴᱳ ᱵᱟᱲᱟᱭᱮᱱᱟ, ᱟᱨ ᱢᱤᱫᱴᱟᱝ ᱜᱟᱛᱮ ᱠᱚᱲᱟ ᱧᱟᱯᱟᱢᱮ ᱨᱮᱱᱟᱜ ᱢᱮᱱᱟᱜᱼᱟ, ᱛᱚ ᱚᱱᱛᱮ ᱪᱟᱞᱟᱜ ᱨᱮᱱᱟᱜ ᱢᱮᱱᱟᱜᱼᱟ᱾ ᱩᱱᱠᱩ ᱚᱱᱟ ᱠᱚᱨᱮ ᱠᱚ ᱫᱩᱲᱩᱵ ᱠᱟᱱᱟ, ᱩᱱᱠᱩ᱾ ᱛᱚ ᱴᱷᱤᱠ ᱜᱮᱭᱟ, ᱱᱮᱠᱥᱴ ᱟᱨᱦᱚᱸ ᱮᱴᱟᱜ ᱨᱮ ᱪᱟᱞᱟᱜ ᱦᱩᱭᱩᱜ ᱠᱟᱱᱟ, ᱚᱸᱰᱮᱱᱟᱜ ᱤᱧ ᱩᱫᱩᱜ ᱠᱟᱱᱟ᱾ ᱱᱤᱛᱚᱜ ᱫᱚ ᱜᱮᱴ ᱨᱮ ᱱᱚᱰᱮᱧ ᱵᱚᱞᱚ ᱞᱟᱜᱟᱧ, ᱱᱚᱜᱼᱚᱭ ᱱᱚᱣᱟ ᱨᱮ᱾ ᱴᱷᱤᱠ ᱜᱮᱭᱟ, ᱩᱰᱩᱠᱚᱜ ᱠᱟᱱᱟᱞᱤᱧ᱾ ᱩᱱᱠᱩ ᱚᱱᱟ ᱠᱚᱨᱮ ᱯᱩᱨᱟᱹ᱾ ᱛᱚ ᱴᱷᱤᱠ ᱜᱮᱭᱟ, ᱵᱟᱭ ᱵᱟᱭ᱾ ठीक है, वो गार्डन साइड में दिया है, लेफ्ट साइड में गार्डन है ना, लास्ट वाला। क्या गार्डन का नाम है? ᱱᱚᱰᱮ ᱦᱤᱡᱩᱜ ᱦᱩᱭ ᱠᱟᱱᱟ᱾ ᱟᱨ ᱱᱤᱛᱚᱜ ᱫᱚ 6 ᱛᱟᱞᱟ ᱵᱤᱞᱰᱤᱝ ᱪᱮᱛᱟᱱ ᱨᱮ ᱫᱮᱡ ᱦᱩᱭ ᱠᱟᱱᱟ᱾ ᱢᱤᱫᱴᱮᱡ ᱜᱟᱛᱮ ᱠᱚᱲᱟᱣᱟᱜ, ᱜᱟᱛᱮ ᱠᱚᱲᱟᱭ ᱛᱟᱦᱮᱱ ᱠᱟᱱᱟ, ᱩᱱᱤ ᱥᱟᱶ ᱛᱮᱜᱮ ᱱᱚᱰᱮ ᱦᱤᱡᱩᱜ ᱦᱩᱭ ᱮᱱᱟ᱾ ᱟᱨ ᱩᱱᱤ ᱱᱚᱰᱮ ᱚᱱᱟ᱾ ᱵᱟᱞᱮ ᱫᱮᱡ ᱞᱮᱱᱟ, ᱥᱚᱵᱥᱮ ᱯᱟᱦᱞᱮ ᱨᱩᱢ ᱞᱮ ᱵᱚᱞᱚᱭᱮᱱᱟ, ᱫᱟᱜ ᱠᱚᱞᱮ ᱧᱩ ᱠᱮᱫᱟ, ᱪᱟ ᱠᱚᱞᱮ ᱧᱩ ᱠᱮᱫᱟ᱾ ᱚᱱᱟ ᱯᱚᱨᱮ ᱥᱚᱵᱥᱮ ᱯᱟᱦᱞᱮ ᱪᱮᱛᱟᱱ ᱨᱮ ᱨᱟᱠᱟᱵ ᱮᱱᱟ, ᱪᱮᱛᱟᱱ ᱨᱮ ᱨᱟᱠᱟᱵ ᱮᱱᱟ, ᱚᱱᱟ ᱯᱚᱨᱮ ᱞᱟᱛᱟᱨ ᱨᱮ ᱪᱮᱛᱟᱱ ᱟᱞᱮ ᱨᱟᱠᱟᱵ ᱮᱱᱟ, ᱚᱱᱟ ᱯᱚᱨᱮ ᱞᱟᱛᱟᱨ ᱨᱮ ᱫᱟᱠᱟ ᱠᱚ ᱵᱮᱱᱟᱣ ᱟᱠᱟᱫ ᱛᱟᱦᱮᱱᱟ᱾ ᱟᱨ ᱪᱮᱛᱟᱱ ᱨᱮ ᱨᱟᱠᱟᱵ ᱠᱟᱛᱮ ᱟᱞᱮ ᱟᱹᱰᱤ ᱱᱚᱣᱟ ᱠᱚᱨᱮ ᱞᱮ ᱧᱮᱞ ᱠᱮᱜᱼᱟ ᱱᱟᱡᱟᱨᱟ ᱢᱩᱢᱵᱟᱭ ᱨᱮᱭᱟᱜ, ᱛᱚ ᱟᱹᱰᱤ ᱵᱮᱥ ᱵᱩᱡᱷᱟᱹᱣ ᱮᱱᱟ᱾ ᱟᱨ ᱡᱟᱦᱟᱸ ᱯᱮ ᱧᱮᱞᱮᱫ ᱪᱟᱨᱪᱤ ᱜᱮᱴ, ᱢᱟᱱᱮ ᱦᱟᱱᱟ ᱠᱟᱱ ᱜᱮ ᱥᱴᱮᱰᱤᱭᱟᱢ ᱫᱚ, ᱡᱟᱦᱟᱸ ᱠᱨᱤᱠᱮᱴ ᱢᱮᱪ᱾ ᱞᱟᱛᱟᱨ ᱯᱮ ᱧᱮᱞᱟ ᱢᱤᱫᱴᱟᱝ, ᱞᱟᱛᱟᱨ ᱥᱮᱫ ᱨᱮ ᱜᱟᱹᱰᱤ ᱪᱟᱞᱟᱜ ᱠᱟᱱᱟ, ᱚᱱᱠᱟ ᱨᱮ ᱴᱨᱮᱱ ᱦᱚᱨ ᱢᱮᱱᱟᱜᱼᱟ᱾ ᱢᱮᱱ ᱠᱟᱛᱮ᱾ ᱛᱚ ᱴᱷᱤᱠ ᱜᱮᱭᱟ, ᱱᱚᱰᱮ ᱛᱷᱚᱲᱟ ᱞᱤᱧ ᱨᱮᱥᱴ ᱮᱜᱼᱟ, ᱚᱱᱟ ᱯᱚᱨᱮ ᱦᱟᱸᱜ ᱛᱷᱚᱲᱟ ᱢᱤᱫᱴᱟᱝ ᱪᱟᱨᱪᱤ ᱜᱮᱴ ᱥᱮᱫ ᱫᱟᱬᱟᱱ ᱦᱩᱭᱩᱜᱼᱟ ᱦᱟᱸᱜ, ᱚᱱᱟ ᱯᱚᱨᱮ ᱚᱱᱠᱟ ᱜᱮ ᱯᱟᱨᱠ ᱨᱮ ᱛᱷᱚᱲᱟ ᱫᱟᱬᱟ ᱵᱟᱲᱟᱭ ᱦᱩᱭᱩᱜᱼᱟ, ᱚᱱᱟ ᱯᱚᱨᱮ ᱚᱲᱟᱜ ᱪᱟᱞᱟᱜ ᱦᱩᱭᱩᱜᱼᱟ᱾ ᱚᱲᱟᱜ ᱫᱚ ᱵᱟᱝ, ᱡᱟᱦᱟᱸ ᱨᱮ ᱟᱞᱮ ᱞᱮ ᱛᱟᱦᱮᱱ ᱠᱟᱱᱟ ᱚᱸᱰᱮ᱾